ᱱᱚᱰᱮ ᱜᱤᱫᱽᱨᱟᱹ ᱢᱮᱱᱟᱜ ᱠᱚᱣᱟ ᱯᱨᱟᱭ 96 ᱡᱚᱱ, ᱟᱨ ᱢᱟᱪᱮᱫ ᱢᱮᱱᱟᱜ ᱠᱚᱣᱟ ᱢᱚᱬᱮ ᱜᱚᱴᱟᱝ, ᱚᱠᱟ ᱞᱮᱠᱟ ᱠᱚ ᱯᱟᱲᱦᱟᱣᱮᱫ ᱠᱚᱣᱟ᱾ ᱟᱨ ᱱᱩᱠᱩ ᱡᱟᱦᱟᱸᱭ ᱢᱟᱪᱮᱫ ᱠᱚ ᱠᱟᱱᱟ ᱠᱚ, ᱩᱱᱠᱩ ᱫᱚ ᱡᱷᱚᱛᱚ ᱜᱮ ᱯᱨᱟᱭᱢᱟᱨᱤ ᱞᱮᱵᱮᱞ ᱨᱮᱱ, ᱠᱤᱱᱛᱩ ᱱᱚᱰᱮ ᱡᱟᱦᱟᱸ ᱯᱟᱲᱦᱟᱣ ᱪᱟᱞᱟᱜ ᱠᱟᱱᱟ, ᱱᱚᱰᱮ 8 ᱠᱞᱟᱥ ᱦᱟᱹᱵᱤᱡ ᱱᱚ ᱡᱚᱱ ᱜᱟᱱ ᱢᱮᱱᱟᱜ ᱟᱠᱟᱫ ᱠᱚᱣᱟ, ᱡᱟᱦᱟᱸᱭ ᱫᱚ 8 ᱠᱷᱚᱱ 9 ᱠᱚ ᱨᱟᱠᱟᱵᱟ ᱠᱟᱞᱚᱢ᱾ ᱛᱟᱦᱞᱮ ᱱᱩᱠᱩ ᱜᱤᱫᱽᱨᱟᱹᱣᱟᱜ ᱵᱷᱚᱵᱤᱥᱥᱚᱛ ᱪᱮᱫ ᱦᱩᱭᱩᱜᱼᱟ, ᱱᱚᱣᱟ ᱜᱮ ᱠᱩᱠᱞᱤ ᱛᱮᱱᱟᱜ᱾ ᱥᱟᱱᱟᱢ ᱠᱚᱜᱮ ᱡᱚᱦᱟᱨ ᱱᱚᱣᱟ ᱥᱟᱱᱛᱟᱲ ᱫᱤᱥᱚᱢ ᱴᱤᱵᱷᱤ ᱨᱮ᱾ ᱤᱧ ᱥᱮᱴᱮᱨ ᱟᱠᱟᱱᱟᱹᱧ, ᱱᱚᱣᱟ ᱫᱚ ᱡᱷᱟᱲᱜᱨᱟᱢ ᱡᱮᱞᱟ ᱨᱮᱱᱟᱜ ᱡᱟᱦᱟᱸ ᱥᱤᱞᱫᱟᱹ ᱢᱩᱞᱩᱠ, ᱚᱱᱟ ᱥᱤᱞᱫᱟᱹ ᱥᱩᱨ ᱫᱚᱨᱯᱚᱥᱤᱞᱟ ᱢᱤᱫᱴᱟᱝ ᱥᱠᱩᱞ, ᱡᱟᱦᱟᱸ ᱫᱚ ᱱᱤᱭᱩ ᱤᱱᱴᱤᱜᱨᱮᱴ ᱦᱟᱭ ᱥᱠᱩᱞ ᱠᱟᱱᱟ᱾ ᱱᱚᱰᱮ ᱫᱚ ᱵᱟᱨᱭᱟ ᱢᱤᱰᱤᱭᱟᱢ ᱢᱮᱱᱟᱜᱼᱟ, ᱤᱝᱞᱤᱥ ᱢᱤᱰᱤᱭᱟᱢ ᱟᱨ ᱢᱤᱫᱴᱟᱝ ᱫᱚ ᱥᱟᱱᱛᱟᱞᱤ ᱢᱤᱰᱤᱭᱟᱢ᱾ ᱢᱮᱱᱠᱷᱟᱱ ᱥᱟᱱᱛᱟᱞᱤ ᱢᱤᱰᱤᱭᱟᱢ ᱱᱤᱛᱚᱜ ᱡᱟᱦᱟᱸ ᱞᱮᱠᱟ ᱪᱟᱞᱟᱜ ᱠᱟᱱᱟ, ᱟᱹᱰᱤ ᱫᱩᱠ ᱥᱟᱞᱟᱜ ᱞᱟᱹᱭ ᱦᱩᱭᱩᱜ ᱠᱟᱱᱟ ᱡᱮ ᱥᱟᱹᱨᱤᱜᱮ ᱱᱚᱣᱟ ᱚᱞᱚᱜ ᱯᱟᱲᱦᱟᱣ ᱡᱟᱦᱟᱸ ᱞᱮᱠᱟ ᱪᱟᱞᱟᱜ ᱠᱟᱱᱟ, ᱱᱚᱣᱟ ᱵᱚᱱ ᱟᱸᱡᱚᱢ ᱞᱮᱠᱷᱟᱱ ᱵᱚᱱ ᱵᱩᱡᱷᱟᱹᱣᱟ᱾ ᱛᱚ ᱛᱮᱦᱮᱧ ᱱᱩᱠᱩ ᱡᱟᱦᱟᱸᱭ ᱠᱚᱵᱚᱱ ᱧᱟᱢ ᱟᱠᱟᱫ ᱠᱚᱣᱟ, ᱱᱩᱠᱩ ᱫᱚ ᱡᱷᱚᱛᱚ ᱜᱮ ᱱᱩᱠᱩ ᱯᱟᱹᱴᱷᱩᱣᱟᱹ ᱨᱮᱱ ᱜᱟᱨᱡᱮᱱ ᱠᱟᱱᱟ ᱠᱚ, ᱢᱮᱱᱮᱫ ᱮᱸᱜᱟᱛ ᱟᱯᱟᱛ ᱱᱚᱰᱮ ᱠᱚ ᱥᱮᱴᱮᱨ ᱟᱠᱟᱱᱟ᱾ ᱱᱩᱠᱩ ᱚᱠᱟ ᱞᱮᱠᱟ ᱟᱱᱟᱴ ᱮᱴᱠᱮᱴᱚᱬᱮ ᱨᱮ ᱢᱮᱱᱟᱜ ᱟᱠᱟᱫ ᱠᱚᱣᱟ ᱛᱮᱦᱮᱧ ᱡᱟᱦᱟᱸ ᱥᱟᱱᱛᱟᱞᱤ ᱢᱤᱰᱤᱭᱟᱢ ᱨᱮ ᱯᱟᱲᱦᱟᱣ ᱠᱟᱛᱮᱫ, ᱚᱱᱟᱜᱮ ᱟᱵᱚ ᱵᱚᱱ ᱵᱟᱲᱟᱭᱟ ᱱᱟᱜ᱾ ᱢᱟ ᱮᱱᱠᱷᱟᱱ ᱢᱤᱫ ᱢᱤᱫ ᱛᱮ ᱱᱩᱠᱩ ᱵᱚᱱ ᱠᱩᱞᱤ ᱠᱚᱣᱟ, ᱪᱮᱫ ᱱᱚᱰᱮᱱᱟᱜ ᱟᱱᱟᱴ ᱮᱴᱠᱮᱴᱚᱬᱮ? ᱱᱚᱰᱮ ᱫᱚ ᱜᱤᱫᱽᱨᱟᱹ ᱯᱮ ᱵᱷᱚᱨᱛᱤ ᱟᱠᱟᱫ ᱠᱚᱣᱟ? ᱦᱮᱸ, ᱜᱤᱫᱽᱨᱟᱹ ᱧᱮᱧᱮᱞ ᱦᱮᱡ ᱠᱟᱱᱟ᱾ ᱪᱮᱫ ᱢᱤᱰᱤᱭᱟᱢ, ᱚᱠᱟᱴᱟᱜ ᱢᱤᱰᱤᱭᱟᱢ? ᱥᱟᱱᱛᱟᱞᱤ ᱢᱤᱰᱤᱭᱟᱢ᱾ ᱥᱟᱱᱛᱟᱞᱤ ᱢᱤᱰᱤᱭᱟᱢ᱾ ᱚᱠᱟ ᱞᱮᱠᱟ ᱠᱚ ᱯᱟᱲᱦᱟᱣᱮᱫ ᱠᱚᱣᱟ? ᱢᱟᱪᱮᱫ ᱵᱟᱹᱱᱩᱜ ᱠᱚᱛᱮ ᱠᱟᱹᱴᱤᱡ ᱵᱮᱥ ᱠᱚ ᱵᱟᱝ ᱠᱚ ᱤᱭᱟᱹᱭᱮᱫᱟ, ᱚᱠᱟ ᱠᱚ ᱥᱟᱵᱡᱮᱠᱴ ᱨᱮ ᱜᱤᱫᱽᱨᱟᱹ ᱠᱚᱞᱮ ᱠᱩᱞᱤ ᱠᱚᱣᱟ, ᱵᱟᱝ ᱠᱚ ᱫᱟᱲᱮᱭᱟᱜ ᱠᱟᱱᱟ ᱟᱨᱠᱤ᱾ ᱟᱨ ᱛᱤᱱᱟᱹᱜ ᱢᱟᱪᱮᱫ ᱢᱮᱱᱟᱜ ᱠᱚᱣᱟ ᱵᱟᱰᱟᱭᱟᱯᱮ ᱱᱚᱰᱮ? ᱦᱮᱸ, ᱢᱟᱪᱮᱫ ᱦᱮᱱᱟᱜ ᱠᱚᱣᱟ ᱯᱩᱱᱭᱟ᱾ ᱟᱨ ᱛᱤᱱᱟᱹᱜ ᱠᱞᱟᱥ ᱦᱟᱹᱵᱤᱡ ᱢᱮᱱᱟᱜᱼᱟ ᱱᱚᱰᱮ? ᱱᱚᱰᱮ ᱠᱞᱟᱥ ᱦᱮᱱᱟᱜ, ᱟᱞᱮ ᱢᱟᱞᱮ ᱵᱟᱲᱟᱭ ᱛᱟᱦᱮᱸᱫ 1 ᱠᱷᱚᱱᱟᱜ 12 ᱦᱟᱹᱨᱤᱡ᱾ 12 ᱦᱟᱹᱵᱤᱡ᱾ ᱚᱱᱟ ᱠᱷᱟᱹᱛᱤᱨ ᱛᱮᱞᱮ ᱵᱷᱚᱨᱛᱤ ᱞᱮᱫ ᱠᱚ ᱛᱟᱦᱮᱸᱫ᱾ ᱵᱷᱚᱨᱛᱤ ᱞᱮᱫ ᱠᱚᱣᱟ᱾ ᱦᱮᱸ᱾ ᱢᱮᱱᱠᱷᱟᱱ ᱱᱤᱛᱚᱜ ᱫᱚ ᱛᱤᱱᱟᱹᱜ ᱦᱟᱹᱵᱤᱡ ᱯᱟᱲᱦᱟᱣ ᱪᱟᱞᱟᱜ ᱠᱟᱱᱟ? ᱱᱤᱛᱚᱜ ᱫᱚ 8 ᱦᱟᱹᱨᱤᱡ ᱠᱚ ᱚᱱᱠᱟ ᱞᱮ ᱟᱸᱡᱚᱢ ᱫᱟ, ᱢᱤᱴᱤᱝ ᱠᱚᱨᱮ ᱠᱚ ᱞᱟᱹᱭᱟ ᱛᱚ 8 ᱦᱟᱹᱨᱤᱡ᱾ 8 ᱦᱟᱹᱨᱤᱡ᱾ ᱦᱮᱸ᱾ ᱵᱟᱨᱭᱟ ᱢᱤᱰᱤᱭᱟᱢ ᱪᱟᱞᱟᱜ ᱠᱟᱱᱟ, ᱡᱟᱦᱟᱸ ᱢᱤᱰᱤᱭᱟᱢ ᱫᱚ ᱢᱤᱫᱴᱟᱝ ᱫᱚ ᱤᱝᱞᱤᱥ ᱢᱤᱰᱤᱭᱟᱢ, ᱢᱤᱫᱴᱟᱝ ᱫᱚ ᱥᱟᱱᱛᱟᱞᱤ ᱢᱤᱰᱤᱭᱟᱢ᱾ ᱢᱮᱱᱠᱷᱟᱱ ᱤᱝᱞᱤᱥ ᱢᱤᱰᱤᱭᱟᱢ ᱨᱮ ᱢᱤᱫᱴᱟᱝ ᱡᱟᱭᱜᱟ ᱠᱷᱚᱱ ᱜᱮ, ᱢᱤᱫᱴᱮᱱ ᱡᱟᱭᱜᱟ ᱠᱷᱚᱱ ᱜᱮ ᱠᱚᱱᱴᱨᱳᱞᱚᱜ ᱠᱟᱱᱟ, ᱢᱮᱱᱠᱷᱟᱱ ᱤᱝᱞᱤᱥ ᱢᱤᱰᱤᱭᱟᱢ ᱨᱮᱫᱚ ᱢᱟᱪᱮᱫ ᱯᱩᱨᱤᱯᱩᱨᱱᱚ ᱦᱮᱱᱟᱜ ᱠᱚᱣᱟ, ᱡᱟᱦᱟᱸ ᱫᱚ ᱠᱟᱹᱴᱤᱡ ᱪᱟᱞᱟᱝ ᱦᱚᱸ ᱟᱱᱟᱴ ᱮᱴᱠᱮᱴᱚᱬᱮ ᱵᱟᱹᱱᱩᱜ ᱠᱟᱫᱟ᱾ ᱟᱨ ᱢᱤᱫᱴᱟᱝ ᱡᱟᱦᱟᱸ ᱢᱤᱰᱤᱭᱟᱢ ᱪᱟᱞᱟᱜ ᱠᱟᱱᱟ, ᱚᱱᱟ ᱫᱚ ᱥᱟᱱᱛᱟᱞᱤ᱾ ᱥᱟᱱᱛᱟᱞᱤ ᱢᱤᱰᱤᱭᱟᱢ ᱨᱮᱫᱚ ᱱᱩᱱᱟᱹᱜ ᱟᱱᱟᱴ ᱮᱴᱠᱮᱴᱚᱬᱮ, ᱡᱟᱦᱟᱸ ᱫᱚ ᱟᱵᱚ 1 ᱠᱷᱚᱱ ᱡᱟᱦᱟᱸ 8 ᱦᱟᱹᱵᱤᱡ ᱛᱮ, ᱟᱨᱚ ᱛᱚ 9, 10 ᱢᱟ ᱵᱟᱠᱚ ᱵᱷᱚᱨᱛᱤ ᱠᱟᱱᱟ, ᱥᱮ ᱚᱸᱰᱮ ᱫᱚ ᱱᱤᱛᱚᱜ ᱦᱚᱸ ᱟᱹᱣᱨᱤ ᱪᱟᱞᱟᱜ, ᱢᱮᱱᱠᱷᱟᱱ 12 ᱦᱟᱹᱵᱤᱡ ᱨᱮᱱᱟᱜ ᱠᱟᱛᱷᱟ ᱢᱮᱱᱟᱜᱼᱟ ᱱᱚᱰᱮ ᱵᱚᱱ ᱡᱟᱦᱟᱸ ᱵᱚᱱ ᱟᱸᱡᱚᱢ ᱠᱮᱫᱟ᱾ ᱢᱮᱱᱠᱷᱟᱱ ᱡᱟᱦᱟᱸ 8 ᱦᱟᱹᱵᱤᱡ ᱛᱮ ᱛᱮᱦᱮᱧ 96 ᱡᱚᱱ ᱯᱨᱟᱭ ᱯᱟᱲᱦᱟᱜ ᱠᱟᱱᱟ ᱠᱚ, ᱟᱨ ᱱᱚᱰᱮ ᱢᱟᱪᱮᱫ ᱢᱟᱛᱨᱚ ᱢᱚᱬᱮ ᱜᱚᱴᱟᱝ᱾ ᱛᱟᱦᱞᱮ ᱱᱚᱣᱟ ᱟᱸᱡᱚᱢ ᱠᱟᱛᱮ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱦᱟᱦᱟᱲᱟ᱾ ᱥᱟᱹᱨᱤ ᱜᱮ ᱛᱟᱦᱞᱮ ᱥᱟᱱᱛᱟᱞᱤ ᱢᱤᱰᱤᱭᱟᱢ ᱪᱮᱛᱟᱱ ᱨᱮ ᱱᱚᱜᱼᱚᱭ ᱡᱟᱦᱟᱸ ᱥᱚᱨᱠᱟᱨᱟᱜ ᱫᱚᱨᱚᱫ ᱠᱟᱛᱷᱟ ᱠᱚ ᱞᱟᱹᱭᱫᱟ, ᱱᱚᱣᱟ ᱫᱚᱨᱚᱫ ᱫᱚ ᱵᱟᱹᱱᱩᱜᱼᱟ? ᱱᱚᱰᱮᱱᱟᱜ ᱪᱤᱛᱟᱹᱨ ᱧᱮᱞ ᱠᱟᱛᱮ ᱜᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱛᱮᱦᱮᱧ ᱥᱟᱱᱛᱟᱞᱤ ᱢᱤᱰᱤᱭᱟᱢ ᱚᱠᱟ ᱞᱮᱠᱟ ᱠᱟᱛᱮ ᱱᱚᱣᱟ ᱠᱚ ᱤᱫᱤᱭᱮᱫᱟ ᱥᱮ ᱪᱟᱞᱟᱜ ᱠᱟᱱᱟ᱾ ᱟᱨ ᱟᱵᱚ ᱱᱚᱰᱮ ᱠᱩᱥᱤ ᱨᱟᱹᱥᱠᱟᱹ ᱟᱵᱚᱣᱟᱜ ᱚᱱᱛᱚᱨ ᱨᱮ ᱢᱮᱱᱟᱜ ᱠᱷᱟᱹᱛᱤᱨ ᱱᱤᱛᱚᱜ ᱦᱚᱸ ᱟᱵᱚ ᱥᱟᱱᱛᱟᱲᱤ ᱢᱤᱰᱤᱭᱟᱢ ᱦᱟᱨᱟ ᱵᱩᱨᱩ ᱞᱟᱹᱜᱤᱫ ᱛᱮ ᱛᱮᱦᱮᱧ ᱟᱵᱚᱨᱮᱱ ᱢᱟᱹᱭ ᱵᱟᱹᱵᱩ ᱛᱟᱠᱚ ᱱᱚᱰᱮ ᱵᱚᱱ ᱵᱷᱚᱨᱛᱤᱭᱮᱫ ᱠᱚᱣᱟ, ᱵᱚᱱ ᱯᱟᱲᱦᱟᱣᱮᱫ ᱠᱚᱣᱟ᱾ ᱢᱤᱫᱴᱟᱝ ᱜᱟᱨᱡᱮᱱ ᱵᱚᱱ ᱧᱟᱢ ᱠᱟᱫᱮᱭᱟ, ᱩᱱᱤ ᱵᱚᱱ ᱠᱩᱞᱤᱭᱮᱭᱟ᱾ ᱟᱯᱮᱨᱮᱱ ᱜᱤᱫᱽᱨᱟᱹ ᱫᱚ ᱚᱠᱟ ᱠᱞᱟᱥ ᱨᱮ ᱯᱟᱲᱦᱟᱜ ᱟᱭ? 6 ᱨᱮ ᱯᱟᱲᱦᱟᱜ ᱟᱭ᱾ 6 ᱨᱮ ᱯᱟᱲᱦᱟᱜ ᱠᱟᱱᱟᱭ? ᱦᱮᱸ᱾ ᱱᱚᱰᱮᱱᱟᱜ ᱯᱟᱲᱦᱟᱣ ᱠᱚ ᱪᱮᱫ ᱞᱮᱠᱟ ᱦᱩᱭᱩᱜ ᱠᱟᱱᱟ? ᱱᱚᱰᱮᱱᱟᱜ ᱯᱟᱲᱦᱟᱣ ᱫᱚ ᱢᱟᱪᱮᱫ ᱵᱟᱝ ᱠᱷᱟᱹᱛᱤᱨ ᱛᱮ ᱦᱚᱪᱪᱷᱮ ᱠᱤ ᱜᱤᱫᱽᱨᱟᱹ ᱠᱚ ᱢᱟᱱᱮ ᱩᱱᱟᱹᱜ ᱴᱟ ᱵᱟᱠᱚ ᱯᱟᱲᱦᱟᱣ ᱫᱟᱲᱮᱭᱟᱜ ᱠᱟᱱᱟ᱾ ᱢᱟᱪᱮᱫ ᱵᱟᱝ ᱠᱷᱟᱹᱛᱤᱨ? ᱦᱮᱸ᱾ ᱟᱨ ᱛᱤᱱᱟᱹᱜ ᱢᱟᱪᱮᱫ ᱦᱮᱱᱟᱜ ᱠᱚᱣᱟ ᱚᱱᱟ ᱯᱮ ᱵᱟᱲᱟᱭᱟ? ᱯᱩᱱ ᱦᱚᱲ᱾ ᱯᱩᱱ ᱦᱚᱲ ᱢᱟᱪᱮᱫ? ᱦᱮᱸ᱾ ᱥᱤᱞᱫᱟᱹ ᱯᱤᱲ ᱨᱤᱱᱤᱡ ᱜᱮ ᱯᱟᱨᱜᱟᱱᱟ ᱵᱟᱵᱟ ᱵᱚᱱ ᱧᱟᱢ ᱠᱟᱫᱮᱭᱟ, ᱢᱟᱱᱚᱛᱟᱱ ᱴᱤᱯᱩᱱᱟᱛᱷ ᱦᱮᱢᱵᱨᱚᱢ ᱜᱚᱢᱠᱮ᱾ ᱟᱫᱚ ᱩᱱᱤ ᱦᱚᱸ ᱱᱚᱰᱮ ᱨᱮᱱ ᱫᱚ ᱜᱟᱨᱡᱮᱱ ᱠᱟᱱᱟᱭ, ᱢᱟᱱᱮ ᱱᱩᱠᱩ ᱨᱮᱱ ᱜᱤᱫᱽᱨᱟᱹ ᱦᱚᱸ ᱱᱚᱰᱮ ᱠᱚ ᱯᱟᱲᱦᱟᱜ ᱠᱟᱱᱟ᱾ ᱟᱫᱚ ᱩᱱᱤᱭᱟᱜ ᱢᱚᱪᱟ ᱠᱷᱚᱱ ᱜᱮᱵᱚᱱ ᱟᱸᱡᱚᱢᱟ ᱱᱚᱰᱮᱱᱟᱜ ᱪᱮᱫ ᱞᱮᱠᱟ ᱪᱟᱞᱟᱜ ᱠᱟᱱᱟ᱾ ᱯᱟᱨᱜᱟᱱᱟ ᱵᱟᱵᱟ, ᱡᱚᱦᱟᱨ ᱜᱮ᱾ ᱦᱮᱸ, ᱡᱚᱦᱟᱨ ᱜᱮ᱾ ᱱᱚᱰᱮ ᱟᱢ ᱦᱚᱸ ᱢᱤᱫᱴᱟᱝ ᱜᱟᱨᱡᱮᱱ ᱞᱮᱠᱟᱛᱮ ᱢᱮᱱᱟᱜ ᱟᱠᱟᱫ ᱢᱮᱭᱟ, ᱟᱢ ᱨᱮᱱ ᱦᱚᱸ ᱱᱚᱰᱮ ᱠᱚ ᱜᱤᱫᱽᱨᱟᱹ ᱠᱚ ᱯᱟᱲᱦᱟᱜ ᱠᱟᱱᱟ᱾ ᱟᱫᱚ ᱱᱚᱰᱮᱱᱟᱜ ᱡᱟᱦᱟᱸ ᱥᱚᱢᱚᱥᱥᱟ, ᱚᱱᱟ ᱥᱚᱢᱚᱥᱥᱟ ᱫᱚ ᱚᱠᱟ ᱞᱮᱠᱟ? ᱱᱚᱣᱟ ᱡᱟᱦᱟᱸ ᱫᱚᱨᱯᱚᱥᱤᱞᱟᱹ New Central Integrated Government High School ᱨᱮ ᱡᱟᱦᱟᱸ ᱥᱟᱱᱛᱟᱲᱤ ᱢᱤᱰᱤᱭᱟᱢ ᱪᱟᱞᱟᱜ ᱠᱟᱱᱟ, ᱠᱷᱩᱵ ᱟᱹᱰᱤ ᱥᱚᱢᱚᱥᱥᱟ ᱛᱮ ᱪᱟᱞᱟᱜ ᱠᱟᱱᱟ᱾ ᱪᱮᱫᱟᱜ ᱵᱟᱝᱢᱟ ᱱᱚᱣᱟ ᱥᱠᱩᱞ ᱨᱮ ᱯᱚᱨᱡᱟᱯᱛᱚ ᱦᱟᱭᱟᱨ ᱞᱮᱵᱮᱞ ᱨᱮᱱ ᱢᱟᱪᱮᱫ ᱵᱟᱹᱱᱩᱜ ᱠᱚᱣᱟ᱾ ᱱᱤᱛᱚᱜ ᱫᱷᱟᱹᱨᱤᱡ ᱛᱮ ᱱᱚᱣᱟ ᱥᱠᱩᱞ ᱨᱮᱱᱟᱜ ᱡᱟᱦᱟᱸ ᱨᱤᱯᱳᱨᱴ ᱧᱟᱢᱚᱜ ᱠᱟᱱᱟ, ᱡᱮ 8 ᱛᱷᱮᱠᱮ 9 ᱜᱤᱫᱽᱨᱟᱹ ᱠᱚ ᱨᱟᱠᱟᱵ ᱠᱟᱱᱟ, ᱢᱮᱱᱠᱷᱟᱱ ᱦᱟᱭᱟᱨ ᱞᱮᱵᱮᱞ ᱨᱮᱱ ᱠᱳᱱᱳ ᱢᱟᱪᱮᱫ ᱵᱟᱹᱱᱩᱜ ᱠᱚᱣᱟ, ᱢᱟᱛᱨᱚ ᱞᱳᱣᱟᱨ ᱞᱮᱵᱮᱞ ᱨᱮᱱ ᱢᱚᱬᱮ ᱜᱚᱴᱟᱝ ᱢᱮᱱᱟᱜ ᱠᱚᱣᱟ᱾ ᱱᱚᱰᱮ ᱯᱟᱨᱜᱟᱱᱟ ᱵᱟᱵᱟ, ᱟᱨ ᱢᱤᱫᱴᱟᱝ ᱤᱧᱟᱹᱜ ᱠᱩᱠᱞᱤ, ᱟᱢ ᱢᱟᱛᱚ ᱱᱚᱣᱟ ᱯᱤᱲ ᱨᱤᱱᱤᱡ ᱜᱮ ᱯᱟᱨᱜᱟᱱᱟ ᱵᱟᱵᱟ ᱠᱟᱱᱟᱢ, ᱢᱮᱱᱠᱷᱟᱱ ᱟᱯᱮ ᱠᱤ ᱱᱚᱣᱟ ᱤᱫᱤ ᱠᱟᱛᱮ ᱜᱟᱱ ᱵᱟᱯᱮ ᱛᱩᱝᱠᱷᱤ ᱛᱚᱞᱟᱥ ᱠᱟᱫᱟ? ᱮᱠᱫᱚᱢ, ᱮᱠᱫᱚᱢ ᱫᱚᱢᱮ᱾ ᱱᱚᱰᱮ ᱱᱩᱠᱩ ᱜᱟᱨᱡᱮᱱ ᱠᱚ ᱟᱛᱮ, ᱱᱩᱠᱩᱣᱟᱜ ᱥᱳᱭ ᱥᱤᱜᱽᱱᱮᱪᱟᱨ ᱠᱟᱛᱮ, ᱱᱩᱠᱩᱣᱟᱜ ᱤᱭᱟᱹ ᱠᱟᱛᱮ DM ᱴᱷᱮᱱ ᱠᱚᱞ ᱦᱩᱭ ᱠᱟᱱᱟ, SI ᱴᱷᱮᱱ ᱠᱚᱞ ᱦᱩᱭ ᱠᱟᱱᱟ, DI ᱴᱷᱮᱱ ᱠᱚᱞ ᱦᱩᱭ ᱠᱟᱱᱟ, ᱢᱮᱱᱠᱷᱟᱱ ᱟᱡ ᱯᱚᱨᱡᱚᱱᱛᱚ ᱥᱚᱨᱠᱟᱨ ᱵᱟᱦᱟᱫᱩᱨ ᱱᱚᱰᱮ ᱮᱠᱫᱚᱢ ᱵᱟᱭ ᱢᱮᱫ ᱞᱩᱛᱩᱨ ᱠᱟᱣᱫᱟᱭ᱾ ᱪᱤᱠᱟᱹᱛᱮ ᱱᱚᱰᱮ ᱢᱟᱥᱴᱟᱨ ᱠᱚ ᱦᱤᱡᱩᱜᱼᱟ ᱪᱮᱛᱟᱱ ᱞᱮᱵᱮᱞ ᱨᱮᱱ, ᱚᱱᱟ ᱫᱚ ᱠᱤᱱᱛᱩ ᱥᱚᱨᱠᱟᱨ ᱯᱟᱦᱴᱟ ᱠᱷᱚᱱ ᱠᱳᱱᱳ ᱨᱚᱠᱚᱢ ᱯᱚᱫᱚᱠᱷᱮᱯ ᱵᱟᱠᱚ ᱦᱟᱛᱟᱣ ᱠᱟᱫᱟ᱾ ᱯᱤᱲ ᱯᱟᱨᱜᱟᱱᱟ, ᱩᱱᱤ ᱯᱟᱨᱜᱟᱱᱟ ᱵᱟᱵᱟ ᱢᱚᱪᱟ ᱠᱷᱚᱱ ᱵᱚᱱ ᱟᱸᱡᱚᱢ ᱠᱮᱫᱟ᱾ ᱟᱨ ᱢᱤᱫᱴᱟᱝ ᱱᱚᱰᱮ ᱜᱟᱨᱡᱮᱱ ᱵᱚᱱ ᱧᱟᱢ ᱟᱠᱟᱫᱮᱭᱟ᱾ ᱜᱚᱢᱠᱮ, ᱡᱚᱦᱟᱨ ᱜᱮ᱾ ᱟᱪᱪᱷᱟ, ᱟᱢᱤᱡ ᱱᱚᱰᱮ ᱜᱤᱫᱽᱨᱟᱹ ᱚᱠᱟ ᱠᱞᱟᱥ ᱨᱮ ᱯᱟᱲᱦᱟᱜᱼᱟᱭ? ᱦᱮᱸ, 6 ᱨᱮ ᱯᱟᱲᱦᱟᱜᱼᱟᱭ᱾ 6 ᱨᱮ ᱯᱟᱲᱦᱟᱜᱼᱟᱭ᱾ ᱦᱮᱸ᱾ ᱟᱨ ᱱᱚᱰᱮᱱᱟᱜ ᱡᱟᱦᱟᱸ ᱪᱮᱫ ᱚᱱᱠᱟᱱ ᱟᱱᱟᱴ ᱮᱴᱠᱮᱴᱚᱬᱮ? ᱟᱫᱚ ᱱᱚᱰᱮ ᱫᱚ ᱟᱱᱟᱴ ᱮᱴᱠᱮᱴᱚᱬᱮ ᱫᱚ ᱢᱤᱫᱴᱮᱱ ᱜᱮ ᱟᱱᱟᱴ ᱮᱴᱠᱮᱴᱚᱬᱮ ᱫᱚ, ᱱᱚᱰᱮ ᱫᱚ ᱢᱟᱪᱮᱫ ᱜᱚᱢᱠᱮ ᱵᱟᱹᱱᱩᱜ ᱠᱚᱣᱟ᱾ ᱟᱪᱪᱷᱟ᱾ ᱱᱚᱰᱮ 8 ᱦᱟᱹᱵᱤᱡ ᱱᱤᱛᱚᱜ ᱜᱤᱫᱽᱨᱟᱹ ᱢᱮᱱᱟᱜ ᱠᱚᱣᱟ, 1 ᱠᱷᱚᱱ᱾ ᱟᱫᱚ ᱱᱚᱰᱮ ᱫᱚ ᱥᱚᱢᱚᱥᱥᱟ ᱫᱚ ᱯᱩᱱᱭᱟᱹ ᱢᱟᱪᱮᱫ ᱢᱮᱱᱟᱜ ᱠᱚᱣᱟ᱾ ᱯᱩᱱᱭᱟᱹ ᱢᱟᱪᱮᱫ? ᱦᱳᱭ, ᱢᱟᱪᱮᱫ ᱩᱱᱟᱹᱜ ᱠᱞᱟᱥ᱾ ᱢᱟᱱᱮ ᱴᱷᱤᱠ ᱴᱷᱟᱠ ᱯᱟᱲᱦᱟᱣ ᱠᱚ ᱵᱟᱝ ᱦᱩᱭᱩᱜ ᱵᱟᱝ ᱦᱩᱭᱩᱜ ᱠᱟᱱᱟ᱾ ᱟᱯᱮ ᱪᱮᱫ ᱯᱮ ᱢᱚᱱᱮᱭᱮᱫᱟ, ᱱᱚᱣᱟ ᱪᱮᱫ ᱯᱮ ᱩᱭᱦᱟᱹᱨ ᱮᱫᱟ, ᱱᱚᱣᱟ ᱤᱫᱤ ᱠᱟᱛᱮ ᱟᱯᱮ ᱪᱮᱫ ᱯᱮ ᱩᱭᱦᱟᱹᱨ ᱮᱫᱟ? ᱟᱫᱚ ᱟᱞᱮ ᱢᱟ ᱱᱟᱦᱟᱜ ᱱᱚᱣᱟ ᱤᱫᱤ ᱠᱟᱛᱮ ᱟᱹᱰᱤ ᱢᱟᱲᱟᱝ ᱠᱷᱚᱱ ᱜᱮ ᱱᱚᱝᱠᱟ DM ᱴᱷᱮᱱ, SI office ᱠᱚᱨᱮ ᱦᱚᱸ ᱱᱚᱝᱠᱟ ᱪᱤᱴᱷᱤ ᱠᱚ ᱠᱳᱞ ᱵᱟᱲᱟ ᱦᱩᱭ ᱠᱟᱱᱟ, ᱡᱟᱛᱮ ᱱᱚᱰᱮ ᱢᱟᱪᱮᱫ ᱠᱚᱠᱚ ᱵᱟᱦᱟᱞᱚᱜ ᱢᱟ᱾ ᱢᱮᱱᱠᱷᱟᱱ ᱱᱤᱛᱚᱜ ᱫᱷᱟᱹᱵᱤᱡ ᱦᱚᱸ ᱚᱱᱟ ᱨᱮᱱᱟᱜ ᱪᱮᱫ ᱦᱚᱸ ᱠᱩᱨᱩᱢᱩᱴᱩ ᱵᱟᱹᱱᱩᱜᱼᱟ ᱥᱚᱨᱠᱟᱨᱟᱜ᱾ ᱟᱨ ᱪᱮᱫ ᱠᱚ ᱞᱟᱹᱭᱫᱟ? ᱢᱟᱱᱮ ᱚᱱᱟ ᱨᱮᱱᱟᱜ ᱨᱤᱯᱞᱟᱭ ᱪᱮᱫ ᱯᱮ ᱧᱟᱢ ᱞᱮᱫᱟ ᱟᱯᱮ ᱡᱚᱠᱷᱚᱱ ᱚᱱᱟ ᱪᱤᱴᱷᱤ ᱠᱚᱯᱮ ᱮᱢ ᱞᱮᱫᱟ? ᱩᱱᱠᱩ ᱢᱟ ᱦᱟᱸᱜ ᱠᱚ ᱢᱮᱱ ᱮᱫᱟ, ᱵᱟᱝ, ᱟᱞᱮ ᱞᱮ ᱪᱮᱥᱴᱟᱭᱮᱫᱟ ᱡᱟᱛᱮ ᱞᱮ ᱠᱳᱞ ᱠᱚᱣᱟ᱾ ᱟᱨ ᱚᱱᱟ ᱫᱚ ᱛᱤᱱ ᱫᱤᱱ ᱢᱟᱲᱟᱝ ᱠᱚ ᱪᱮᱫ ᱞᱟᱹᱭ ᱠᱮᱫᱟ ᱚᱱᱟ ᱠᱟᱛᱷᱟ ᱠᱚ? ᱱᱚᱣᱟ ᱠᱚᱫᱚ ᱯᱨᱟᱭ 1 ᱥᱟᱞ ᱜᱟᱱ ᱢᱟᱲᱟᱝ᱾ ᱟᱪᱪᱷᱟ᱾ ᱠᱚ ᱢᱮᱱ ᱞᱮᱫᱟ᱾ ᱟᱫᱚ ᱛᱤᱦᱤᱧ ᱟᱞᱮ ᱱᱚᱰᱮ ᱡᱟᱦᱟᱸ ᱞᱮᱠᱟ ᱱᱤᱛᱚᱜ ᱜᱤᱫᱽᱨᱟᱹ ᱠᱚᱠᱚ ᱯᱟᱲᱦᱟᱜ ᱠᱟᱱᱟ, ᱢᱚᱴᱟᱢᱩᱴᱤ ᱫᱚᱢᱮ ᱴᱷᱤᱠ ᱴᱷᱟᱠ ᱫᱚ ᱵᱟᱝ, ᱮᱱᱛᱮ ᱨᱮᱦᱚᱸ ᱛᱚᱵᱩ ᱥᱟᱱᱛᱟᱲᱤ ᱯᱟᱹᱨᱥᱤ ᱫᱚ ᱡᱟᱦᱟᱸ ᱵᱟᱝᱞᱟ ᱯᱟᱹᱨᱥᱤ ᱠᱚᱨᱮ ᱠᱷᱚᱱ ᱫᱚ ᱠᱟᱹᱡ ᱟᱹᱰᱤ ᱱᱟᱯᱟᱭ ᱜᱮᱠᱚ ᱥᱮᱬᱟ ᱟᱠᱟᱫᱟ᱾ ᱥᱮᱬᱟᱭᱮᱫᱟ ᱟᱵᱚᱨᱮᱱ ᱜᱤᱫᱽᱨᱟᱹ ᱠᱚ᱾ ᱟᱫᱚ ᱛᱤᱦᱤᱧ ᱱᱤᱛᱚᱜ ᱟᱞᱮᱭᱟᱜ ᱢᱤᱫᱴᱟᱝ ᱠᱩᱠᱢᱩ ᱱᱚᱰᱮ ᱢᱮᱱᱟᱜᱼᱟ, ᱥᱮᱞᱮ ᱧᱮᱞ ᱮᱫᱟ᱾ ᱛᱤᱦᱤᱧ ᱟᱵᱚ ᱥᱟᱱᱛᱟᱲᱤ ᱯᱟᱹᱨᱥᱤ ᱛᱮᱦᱮᱧ ᱡᱚᱠᱷᱚᱱ ᱜᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱦᱚᱴᱚ ᱠᱟᱫᱟ ᱥᱮ ᱢᱮᱱ ᱦᱚᱴᱚ ᱠᱟᱫᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱟᱫᱚ ᱛᱤᱦᱤᱧ ᱚᱱᱠᱟ ᱜᱮ ᱟᱞᱮ ᱦᱚᱸ ᱠᱩᱨᱩᱢᱩᱴᱩ ᱨᱮ ᱢᱟᱞᱮ ᱪᱷᱩᱴᱟᱹᱣ ᱠᱟᱱᱟ, ᱡᱟᱦᱟᱸ ᱞᱮᱠᱟᱛᱮ ᱜᱤᱫᱟᱹᱨ ᱠᱚ ᱥᱟᱱᱛᱟᱲᱤ ᱯᱟᱹᱨᱥᱤ ᱛᱮᱵᱚᱱ ᱯᱟᱲᱦᱟᱣ ᱠᱚᱣᱟ᱾ ᱛᱮᱦᱮᱧ ᱥᱟᱱᱛᱟᱲᱤ ᱯᱟᱹᱨᱥᱤ ᱛᱮ ᱡᱩᱫᱤ ᱵᱚ ᱯᱟᱲᱦᱟᱣ ᱠᱚᱣᱟ, ᱢᱤᱫᱴᱟᱝ ᱯᱟᱹᱨᱥᱤ ᱡᱩᱫᱤ ᱵᱟᱧᱪᱟᱣ ᱛᱟᱦᱮᱱᱟ, ᱡᱟᱹᱛ ᱵᱟᱧᱪᱟᱜ, ᱫᱷᱚᱨᱚᱢ ᱵᱟᱧᱪᱟᱜ, ᱞᱟᱭᱼᱞᱟᱠᱪᱟᱨ ᱟᱹᱨᱤᱪᱟᱹᱞᱤ ᱦᱚᱸ ᱵᱟᱧᱪᱟᱜᱼᱟ᱾ ᱢᱮᱱᱠᱷᱟᱱ ᱮᱴᱟᱜ ᱯᱟᱹᱨᱥᱤ ᱛᱮᱫᱚ ᱟᱢᱟᱜ ᱞᱟᱭᱼᱞᱟᱠᱪᱟᱨ ᱟᱹᱨᱤᱪᱟᱹᱞᱤ ᱫᱚ ᱵᱟᱧᱪᱟᱣ ᱵᱟᱝ ᱵᱟᱧᱪᱟᱣ ᱫᱟᱲᱮᱭᱟᱜᱼᱟ᱾ ᱵᱟᱝ ᱛᱟᱦᱮᱱᱟ᱾ ᱱᱚᱜᱼᱚ ᱱᱚᱝᱠᱟᱱᱟᱜ ᱠᱩᱨᱩᱢᱩᱴᱩ ᱤᱫᱤ ᱠᱟᱛᱮ ᱜᱮ ᱛᱮᱦᱮᱧ ᱥᱟᱱᱛᱟᱲᱤ ᱯᱟᱹᱨᱥᱤ ᱵᱟᱧᱪᱟᱣ ᱫᱚᱦᱚᱭ ᱞᱟᱹᱜᱤᱫ ᱛᱮ ᱛᱮᱦᱮᱧ ᱜᱤᱫᱽᱨᱟᱹ ᱠᱚ ᱥᱟᱱᱛᱟᱲᱤ ᱯᱟᱹᱨᱥᱤ ᱛᱮ ᱯᱟᱲᱦᱟᱣ ᱦᱩᱭᱩᱜ ᱠᱟᱱᱟ᱾ ᱟᱫᱚ ᱱᱤᱛᱚᱜ ᱱᱟᱦᱟᱜ ᱱᱚᱜᱼᱚᱭ ᱛᱮᱦᱮᱧ ᱢᱟ ᱜᱤᱫᱽᱨᱟᱹ ᱧᱮᱞ ᱞᱮ ᱦᱮᱡ ᱟᱠᱟᱱ᱾ ᱟᱪᱪᱷᱟ᱾ ᱟᱫᱚ ᱱᱚᱰᱮ ᱜᱮ ᱜᱟᱨᱡᱮᱱ ᱠᱚ ᱠᱟᱹᱡ ᱞᱮ ᱜᱟᱞᱢᱟᱨᱟᱣ ᱵᱟᱲᱟ ᱠᱮᱫᱟ᱾ ᱪᱮᱫ ᱯᱮ ᱜᱟᱞᱢᱟᱨᱟᱣ ᱠᱮᱫᱟ? ᱟᱯᱮ ᱠᱷᱟᱹᱞᱤ ᱜᱟᱨᱡᱮᱱ ᱠᱚᱯᱮ ᱛᱟᱦᱮᱸ ᱠᱟᱱᱟ ᱥᱮ ᱟᱨᱚ ᱮᱴᱟᱜ ᱡᱟᱦᱟᱸᱭ ᱠᱚ ᱛᱟᱦᱮᱸ ᱞᱮᱱᱟ? ᱜᱟᱨᱡᱮᱱ ᱠᱚᱦᱚᱸ ᱞᱮ ᱛᱟᱦᱮᱸ ᱠᱟᱱᱟ, ᱯᱟᱨᱜᱟᱱᱟ ᱵᱟᱵᱟ ᱠᱚᱦᱚᱸ ᱢᱤᱫ ᱵᱟᱨ ᱢᱤᱫ ᱵᱟᱨ ᱠᱚ ᱛᱟᱦᱮᱸ ᱞᱮᱱᱟ᱾ ᱦᱳᱭ, ᱩᱱᱠᱩ ᱨᱮᱱ ᱦᱚᱸ ᱜᱤᱫᱽᱨᱟᱹ ᱠᱚ ᱱᱚᱰᱮ ᱠᱚ ᱯᱟᱲᱦᱟᱜ ᱠᱟᱱ ᱜᱮᱭᱟ᱾ ᱟᱪᱪᱷᱟ᱾ ᱟᱫᱚ ᱪᱮᱫ ᱯᱮ ᱜᱟᱞᱢᱟᱨᱟᱣ ᱠᱮᱫᱟ ᱚᱱᱠᱟ? ᱟᱫᱚ ᱜᱟᱞᱢᱟᱨᱟᱣ ᱫᱚ ᱱᱟᱜ ᱟᱞᱮ ᱫᱚ ᱱᱚᱣᱟ ᱪᱤᱴᱷᱤ ᱠᱚ ᱚᱞ ᱠᱟᱛᱮ ᱮᱢ ᱴᱷᱮᱱ ᱡᱚᱢᱟᱭ ᱦᱩᱭᱩᱜᱼᱟ᱾ ᱟᱨ ᱡᱩᱫᱤ ᱮᱱᱛᱮ ᱨᱮᱦᱚᱸ ᱡᱩᱫᱤ ᱫᱷᱚᱨᱮ ᱱᱟᱢ ᱵᱟᱝ ᱦᱩᱭ ᱞᱮᱱᱟ, ᱩᱱ ᱯᱮ ᱪᱮᱫ ᱯᱮ ᱪᱤᱠᱟᱹᱭᱟ? ᱟᱫᱚ ᱩᱱ ᱫᱚ ᱰᱟᱦᱟᱨ ᱨᱮ ᱢᱤᱫᱴᱟᱝ ᱟᱬᱜᱚᱱ ᱦᱩᱭᱩᱜᱼᱟ, ᱦᱳᱭ ᱰᱟᱦᱟᱨ ᱵᱚ ᱡᱟᱸᱜᱮᱭᱟ, ᱵᱟᱠᱷᱟᱱ ᱥᱠᱩᱞ ᱵᱚ ᱪᱟᱹᱵᱷᱤᱭᱟ᱾ ᱱᱚᱝᱠᱟᱱᱟᱜ ᱢᱤᱫᱴᱟᱝ ᱩᱭᱦᱟᱹᱨ ᱪᱤᱱᱛᱟᱹ᱾ ᱱᱚᱝᱠᱟᱱᱟᱜ ᱢᱤᱫᱴᱟᱝ ᱩᱭᱦᱟᱹᱨ ᱪᱤᱱᱛᱟᱹ ᱦᱩᱭᱩᱜ ᱠᱟᱱᱟ᱾ ᱴᱷᱤᱠ ᱜᱮᱭᱟ, ᱟᱭᱢᱟ ᱥᱟᱨᱦᱟᱣ, ᱡᱚᱦᱟᱨ ᱜᱮ᱾ ᱦᱮᱸ, ᱡᱚᱦᱟᱨ ᱜᱮ᱾ ᱱᱚᱰᱮ ᱵᱚᱱ ᱟᱸᱡᱚᱢ ᱠᱮᱫᱟ ᱜᱟᱨᱡᱮᱱ ᱠᱚᱣᱟᱜ ᱢᱚᱪᱟ ᱨᱮᱱᱟᱜ ᱠᱟᱛᱷᱟ, ᱡᱮ ᱥᱟᱹᱨᱤᱜᱮ ᱯᱟᱹᱨᱥᱤ ᱦᱟᱨᱟ ᱵᱩᱨᱩ ᱞᱟᱹᱜᱤᱫ ᱛᱮᱦᱮᱧ ᱡᱟᱦᱟᱸ ᱨᱮ ᱢᱟᱪᱮᱫ ᱵᱟᱹᱱᱩᱜ ᱟᱠᱟᱫ ᱠᱚᱣᱟ, ᱚᱱᱟ ᱡᱟᱭᱜᱟ ᱨᱮ ᱛᱮᱦᱮᱧ ᱟᱠᱚᱨᱮᱱ ᱜᱤᱫᱽᱨᱟᱹ ᱠᱚ, ᱡᱟᱦᱟᱸ ᱫᱚ ᱜᱤᱫᱽᱨᱟᱹᱣᱟᱜ ᱵᱷᱚᱵᱤᱥᱥᱚᱛ ᱠᱟᱱᱟ, ᱚᱸᱰᱮ ᱠᱚ ᱯᱟᱲᱦᱟᱣᱮᱫ ᱠᱚᱣᱟ᱾ ᱡᱟᱦᱟᱸ ᱫᱚ ᱱᱚᱰᱮ ᱵᱚᱱ ᱵᱟᱰᱟᱭ ᱠᱮᱫᱟ ᱡᱮ ᱢᱟᱛᱨᱚ ᱢᱚᱬᱮ ᱜᱚᱴᱟᱝ ᱢᱟᱪᱮᱫ ᱢᱮᱱᱟᱜ ᱟᱠᱟᱫ ᱠᱚᱣᱟ, ᱡᱟᱦᱟᱸ ᱫᱚ ᱩᱱᱠᱩ ᱫᱚ ᱯᱨᱟᱭᱢᱟᱨᱤ ᱞᱮᱵᱮᱞ ᱨᱮᱱ ᱟᱵᱟᱨ, ᱟᱨ ᱱᱚᱰᱮ ᱯᱟᱲᱦᱟᱜ ᱠᱟᱱᱟ ᱠᱚ ᱜᱤᱫᱽᱨᱟᱹ 8 ᱞᱮᱵᱮᱞ ᱦᱟᱹᱵᱤᱡ᱾ ᱢᱮᱱᱠᱷᱟᱱ ᱩᱱᱠᱩ ᱜᱤᱫᱽᱨᱟᱹᱣᱟᱜ ᱯᱟᱲᱦᱟᱣ ᱨᱮᱱᱟᱜ ᱚᱱᱠᱟᱱᱟᱜ ᱯᱚᱨᱤᱠᱟᱴᱷᱟᱢᱳ ᱥᱮ ᱩᱱᱠᱩᱣᱟᱜ ᱥᱤᱥᱴᱮᱢ ᱵᱟᱹᱱᱩᱜᱼᱟ ᱡᱮ ᱯᱟᱲᱦᱟᱣ ᱨᱮᱱᱟᱜ᱾ ᱱᱚᱰᱮ ᱮᱱᱛᱮ ᱨᱮᱦᱚᱸ ᱩᱱᱠᱩ ᱜᱤᱫᱽᱨᱟᱹ ᱠᱚ ᱯᱟᱲᱦᱟᱣᱮᱫ ᱠᱚᱣᱟ, ᱡᱟᱦᱟᱸ ᱫᱚ ᱛᱮᱦᱮᱧ ᱥᱟᱱᱛᱟᱲᱤ ᱯᱟᱹᱨᱥᱤ ᱦᱟᱨᱟ ᱵᱩᱨᱩᱜ ᱢᱟ, ᱚᱱᱟ ᱞᱟᱹᱜᱤᱫ ᱛᱮᱜᱮ᱾ ᱱᱚᱣᱟ ᱞᱟᱹᱜᱤᱫ ᱤᱧ ᱯᱟᱦᱴᱟ ᱥᱮᱱ ᱠᱷᱚᱱ ᱩᱱᱠᱩ ᱜᱟᱨᱡᱮᱱ ᱴᱷᱮᱱ ᱤᱧᱟᱹᱜ ᱟᱭᱢᱟ ᱥᱟᱨᱦᱟᱣ ᱛᱟᱦᱮᱱᱟ᱾ ᱥᱟᱹᱨᱤᱜᱮ ᱛᱮᱦᱮᱧ ᱥᱟᱱᱛᱟᱲᱤ ᱯᱟᱹᱨᱥᱤ ᱱᱩᱱᱟᱹᱜ ᱦᱟᱨᱟ ᱵᱩᱨᱩ ᱞᱟᱹᱜᱤᱫ ᱟᱠᱚ ᱜᱤᱫᱽᱨᱟᱹᱣᱟᱜ ᱵᱷᱚᱵᱤᱥᱥᱚᱛ ᱛᱮᱦᱮᱧ ᱱᱚᱰᱮ ᱱᱚᱣᱟ ᱡᱟᱭᱜᱟ ᱨᱮᱠᱚ ᱟᱹᱜᱩ ᱠᱟᱛᱮ ᱪᱮᱞᱮᱧᱡᱽ ᱨᱮᱠᱚ ᱫᱚᱦᱚᱭᱮᱫᱟ᱾ ᱚᱱᱟ ᱞᱟᱹᱜᱤᱫ ᱜᱮ ᱛᱮᱦᱮᱧ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱜᱟᱨᱡᱮᱱ ᱠᱚ ᱟᱠᱚ ᱢᱩᱫᱽᱨᱮ ᱢᱤᱫ ᱜᱟᱯᱟᱞᱢᱟᱨᱟᱣ ᱮᱱᱟ ᱡᱮ ᱛᱮᱦᱮᱧ ᱱᱚᱣᱟ ᱟᱱᱟᱴ ᱮᱴᱠᱮᱴᱚᱬᱮ ᱠᱷᱚᱱ ᱪᱤᱠᱟᱹ ᱛᱮᱵᱚᱱ ᱥᱚᱞᱦᱮᱜᱼᱟ, ᱚᱱᱟ ᱞᱟᱹᱜᱤᱫ ᱫᱟᱨᱟᱭ ᱠᱟᱱ ᱫᱤᱱ ᱨᱮ ᱢᱤᱫᱴᱟᱝ ᱢᱟᱨᱟᱝ ᱦᱩᱞᱥᱟᱹᱭ ᱦᱚᱸ ᱠᱚ ᱥᱟᱯᱲᱟᱣ ᱫᱟᱲᱮᱭᱟᱜᱼᱟ, ᱚᱱᱟ ᱜᱮᱠᱚ ᱢᱤᱫᱴᱟᱝ ᱠᱚ ᱜᱟᱞᱢᱟᱨᱟᱣ ᱠᱮᱫᱟ᱾ ᱚᱱᱟ ᱥᱟᱶᱛᱮ ᱱᱚᱰᱮ ᱨᱮᱱ ᱠᱤᱪᱷᱩ ᱯᱟᱨᱜᱟᱱᱟ ᱵᱟᱵᱟ ᱛᱟᱠᱚ ᱦᱚᱸᱠᱚ ᱛᱟᱦᱮᱸ ᱠᱟᱱᱟ᱾ ᱛᱚ ᱱᱚᱝᱠᱟ ᱠᱟᱛᱮ ᱜᱮ ᱛᱮᱦᱮᱧ ᱱᱚᱣᱟ ᱥᱟᱱᱛᱟᱲᱤ ᱢᱤᱰᱤᱭᱟᱢ ᱪᱟᱞᱟᱜ ᱠᱟᱱᱟ, ᱱᱚᱣᱟ ᱫᱚ ᱟᱹᱰᱤ ᱞᱟᱡᱟᱣ ᱨᱮᱱᱟᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱨᱮ ᱛᱟᱦᱮᱱ ᱛᱟᱵᱚᱱ ᱯᱮ, ᱤᱧ ᱦᱚᱸ ᱟᱯᱮ ᱥᱟᱶᱛᱮ ᱢᱤᱱᱟᱹᱧᱟ᱾ ᱡᱚᱦᱟᱨ ᱜᱮ᱾